ᱱᱤᱛᱚᱜ ᱫᱚ ᱚᱠᱚᱭ ᱦᱚᱸ ᱵᱟᱠᱚ ᱧᱮᱞ ᱫᱟᱲᱮᱭᱟᱹᱧᱟ᱾ ᱠᱷᱟᱹᱞᱤ ᱴᱮᱱᱥᱚᱱ ᱪᱮᱛᱟᱱ ᱴᱮᱱᱥᱚᱱ, ᱚᱱᱟ ᱪᱮᱛᱟᱱ ᱨᱮ ᱟᱨᱦᱚᱸ ᱴᱮᱱᱥᱚᱱ᱾ ᱥᱟᱨᱟ ᱜᱷᱟᱹᱲᱤ ᱜᱮ ᱚᱲᱟᱜ ᱨᱮ ᱡᱟᱦᱟᱸ ᱛᱤᱱ ᱨᱮᱜᱮ ᱢᱳᱵᱟᱭᱤᱞ ᱯᱷᱳᱱᱤᱧ ᱥᱟᱵᱟ, ᱫᱤᱱ ᱥᱟᱨᱟ ᱜᱮᱠᱚ ᱢᱤᱛᱟᱹᱧᱟ, "ᱚᱠᱚᱭ ᱥᱟᱞᱟᱜ ᱮᱢ ᱨᱚᱯᱚᱲᱚᱜ ᱠᱟᱱᱟ?" ᱱᱚᱛᱮᱧ ᱦᱮᱡ ᱟᱠᱟᱱᱟ, ᱱᱚᱣᱟ ᱠᱷᱤᱡᱩᱨ ᱵᱩᱴᱟᱹ ᱨᱮ ᱛᱤᱸᱜᱩ ᱠᱟᱛᱮ ᱤᱧ ᱨᱚᱯᱚᱲᱟ ᱜᱷᱚᱱᱴᱟ ᱜᱷᱚᱱᱴᱟ, ᱵᱟᱠᱚ ᱴᱷᱤᱠᱟᱹ ᱫᱟᱲᱮᱭᱟᱹᱧᱟ᱾ ᱦᱟᱯᱮ ᱯᱷᱳᱱᱤᱧ ᱞᱟᱜᱟᱣ ᱞᱮᱜᱮ, ᱩᱱᱤ ᱤᱧᱤᱡ ᱰᱟᱨᱞᱤᱝ ᱥᱟᱞᱟᱜ ᱤᱧ ᱨᱚᱯᱚᱲ ᱧᱚᱜᱚᱜᱼᱟ᱾ ᱯᱷᱮᱥᱵᱩᱠ ᱛᱮᱞᱤᱧ ᱫᱩᱞᱟᱹᱲ ᱠᱟᱜᱼᱟ, ᱧᱮᱯᱮᱞᱚᱜ ᱤᱧ ᱞᱟᱹᱭᱟᱭᱟ ᱦᱟᱯᱮ᱾ ᱛᱮᱦᱮᱧ ᱫᱚᱧ ᱢᱮᱱ ᱩᱛᱟᱹᱨᱟᱭᱟ ᱧᱮᱯᱮᱞᱚᱜ᱾ ᱟᱪᱪᱷᱟ, ᱴᱷᱤᱠ, ᱴᱷᱤᱠ, ᱴᱷᱤᱠ᱾ ᱨᱤᱝᱩᱜ ᱠᱟᱱᱟ, ᱨᱤᱝᱩᱜ ᱠᱟᱱᱟ, ᱦᱟᱯᱮ ᱦᱟᱸᱜ ᱨᱤᱥᱤᱵᱷᱟᱭ, ᱨᱤᱥᱤᱵᱷᱟᱭ᱾ ᱦᱮᱞᱳ᱾ ᱦᱚᱸ, ᱦᱮᱞᱳ᱾ ᱞᱟᱹᱭ ᱢᱮ᱾ ᱪᱮᱫ ᱠᱚᱢ ᱪᱤᱠᱟᱹᱭᱮᱫ ᱛᱮ? ᱪᱮᱫ ᱦᱚᱸ ᱵᱟᱝᱟ, ᱚᱱᱟ ᱵᱟᱦᱨᱮ ᱥᱮᱫ ᱨᱤᱧ ᱛᱟᱦᱮᱸ ᱠᱟᱱᱟ᱾ ᱚᱱᱟ ᱛᱮᱜᱤᱧ ᱯᱷᱳᱱᱮᱜᱼᱟ, ᱨᱤᱥᱤᱵᱷ ᱜᱮ ᱵᱟᱢ ᱨᱤᱥᱤᱵᱷᱮᱜᱼᱟ᱾ ᱠᱷᱟᱹᱞᱤ ᱯᱷᱳᱱ ᱯᱷᱳᱱ ᱛᱤᱧ ᱟᱹᱲᱤᱥ ᱪᱟᱵᱟᱭᱮᱱᱟ᱾ ᱚᱦᱚ, ᱱᱚᱜᱼᱚᱭ ᱨᱤᱥᱤᱵᱷ ᱠᱮᱫ ᱫᱚ᱾ ᱚ ᱦᱚ ᱦᱚ ᱦᱚ᱾ ᱪᱮᱫ ᱠᱷᱟᱹᱛᱤᱨᱮᱢ ᱯᱷᱳᱱ ᱠᱮᱫ ᱛᱮ? ᱚᱱᱟ ᱠᱟᱛᱷᱟ ᱟᱞᱚᱢ ᱞᱟᱹᱭᱟ, ᱪᱮᱫ ᱠᱷᱟᱹᱛᱤᱨᱤᱧ ᱯᱷᱳᱱ ᱠᱟᱜᱼᱟ᱾ ᱟᱹᱰᱤ ᱢᱟᱨᱟᱝ ᱫᱚᱨᱠᱟᱨ ᱢᱮᱱᱟᱜᱼᱟ᱾ ᱢᱮᱱ ᱫᱚ ᱫᱚᱨᱠᱟᱨ, ᱱᱩᱱᱟᱹᱜ ᱢᱟᱨᱟᱝ ᱫᱚᱨᱠᱟᱨ, ᱚᱱᱟ ᱞᱟᱹᱭ ᱛᱮᱦᱚᱸ ᱵᱟᱝ ᱪᱟᱵᱟᱜᱼᱟ᱾ ᱠᱷᱟᱹᱞᱤ ᱥᱟᱨᱟ ᱜᱷᱟᱹᱲᱤ ᱜᱮ ᱪᱮᱫ ᱤᱧ ᱞᱟᱹᱭᱟ, ᱟᱢᱟᱜ ᱠᱟᱛᱷᱟᱧ ᱩᱭᱦᱟᱹᱨᱮᱜᱼᱟ᱾ ᱟᱹᱰᱤ ᱢᱟᱨᱟᱝ ᱫᱚᱨᱠᱟᱨ ᱫᱚ, ᱠᱷᱟᱹᱞᱤ ᱪᱮᱫ ᱤᱧ ᱞᱟᱹᱭᱟ ᱢᱟᱥᱮ, ᱤᱧᱟᱹᱜ ᱵᱚᱦᱚᱜ ᱵᱟᱭ ᱠᱟᱹᱢᱤᱭᱮᱜᱼᱟ᱾ ᱟᱪᱪᱷᱟ, ᱫᱚᱨᱠᱟᱨ? ᱪᱮᱫ ᱫᱚᱨᱠᱟᱨ ᱚᱱᱠᱟ ᱞᱟᱹᱭ ᱢᱮᱥᱮ? ᱫᱚᱨᱠᱟᱨ ᱫᱚ ᱦᱩᱭᱩᱜ ᱠᱟᱱᱟ, ᱦᱮᱸ, ᱟᱹᱰᱤ ᱫᱤᱱ ᱠᱷᱚᱡ, ᱟᱹᱰᱤ ᱫᱤᱱ ᱠᱷᱚᱡ, ᱦᱟᱱᱮ ᱛᱤᱥ ᱫᱤᱱ ᱠᱷᱚᱡ, ᱡᱟᱦᱟᱸ ᱛᱤᱥ ᱠᱷᱚᱡ ᱯᱷᱮᱥᱵᱩᱠ ᱛᱮ ᱯᱷᱨᱮᱱᱰ ᱨᱤᱠᱩᱭᱮᱥᱴ ᱵᱷᱮᱡᱟ ᱠᱟᱛᱮᱫ, ᱟᱠᱥᱮᱯᱴ ᱠᱟᱛᱮᱫ ᱫᱩᱞᱟᱹᱲ ᱮᱛᱚᱦᱚᱵ ᱟᱠᱟᱱ ᱛᱟᱞᱟᱝᱟ᱾ ᱤᱱ ᱦᱤᱞᱳᱜ ᱠᱷᱚᱡ ᱛᱮᱦᱮᱧ ᱫᱷᱟᱹᱵᱤᱡ ᱠᱷᱟᱹᱞᱤ ᱯᱷᱳᱴᱳ ᱧᱮᱞ ᱛᱮᱜᱤᱧ ᱵᱟᱧᱪᱟᱣ ᱟᱠᱟᱱᱟ ᱤᱧ ᱢᱟ᱾ ᱯᱷᱳᱴᱳ ᱦᱚᱸ ᱡᱩᱫᱤ ᱵᱟᱢ ᱮᱢ ᱠᱮᱭᱟ, ᱛᱚᱵᱮ ᱫᱚᱧ ᱥᱩᱭᱥᱟᱭᱤᱰ ᱩᱛᱟᱹᱨ ᱠᱮᱭᱟ ᱪᱮᱫ ᱪᱚᱝ᱾ ᱯᱷᱳᱴᱳ ᱢᱮᱱᱟᱜ ᱠᱷᱟᱹᱛᱤᱨ ᱚᱱᱟ ᱧᱮᱞ ᱛᱮ ᱠᱟᱹᱦᱤᱥ ᱢᱚᱱᱮ ᱠᱚᱧ ᱠᱩᱥᱤ ᱵᱟᱲᱟ ᱦᱚᱪᱚᱭᱮᱫᱼᱟ, ᱞᱟᱹᱭᱮᱫᱼᱟ, "ᱦᱚᱸ, ᱱᱩᱜᱼᱩ ᱱᱩᱭ ᱠᱩᱲᱤ ᱠᱟᱱᱟᱭ, ᱟᱹᱰᱤ ᱪᱮᱦᱨᱟ ᱠᱩᱲᱤ ᱠᱟᱱᱟᱭ᱾" ᱟᱫᱚ ᱠᱟᱹᱴᱤᱡ ᱧᱮᱯᱮᱞᱚᱜ ᱥᱟᱱᱟᱧ ᱠᱟᱱ ᱛᱟᱦᱮᱸᱫᱼᱟ᱾ ᱡᱩᱫᱤ ᱧᱮᱯᱮᱞᱴᱟ ᱦᱩᱭ ᱠᱚᱜᱼᱟ, ᱛᱚᱵᱮ ᱠᱟᱹᱴᱤᱡ ᱢᱚᱡᱟ ᱧᱚᱜ ᱵᱩᱡᱷᱟᱹᱣ ᱠᱮᱜᱼᱟ᱾ ᱚᱱᱟᱧ ᱵᱷᱟᱹᱵᱤ ᱠᱮᱜᱼᱟ, ᱠᱩᱠᱢᱩ ᱥᱟᱹᱨᱤᱭᱮᱱᱟ ᱢᱮᱱᱛᱮ᱾ ᱚᱱᱮ ᱚᱱᱠᱟ ᱠᱟᱛᱷᱟ, ᱟᱫᱚ ᱪᱮᱫ ᱤᱧ ᱢᱮᱛᱟᱢᱟ, ᱠᱟᱹᱴᱤᱡ ᱧᱮᱯᱮᱞ ᱧᱚᱜᱚᱜ ᱢᱮ᱾ ᱟᱫᱚ ᱱᱤᱭᱟᱹ ᱫᱷᱟᱣ ᱫᱚ ᱟᱞᱚᱢ ᱢᱟᱱᱟᱭᱟ, ᱥᱮ ᱪᱮᱫ ᱮᱢ ᱢᱮᱱᱮᱫᱼᱟ? ᱧᱮᱯᱮᱞᱚᱜ ᱟᱢ? ᱟᱪᱪᱷᱟ, ᱴᱷᱤᱠ ᱜᱮᱭᱟ, ᱚᱠᱟᱨᱮ ᱞᱟᱹᱭ ᱢᱮ? ᱟᱞᱮ ᱱᱚᱣᱟ ᱢᱟᱫ ᱜᱷᱩᱴᱩ ᱵᱟᱢ ᱧᱮᱞ ᱠᱟᱜᱼᱟ? ᱚᱸᱰᱮ ᱯᱩᱨᱟᱹ ᱫᱷᱩᱞᱟᱹᱴ ᱦᱩᱭᱩᱜ ᱠᱟᱱᱟ, ᱡᱟᱛᱨᱟ ᱦᱩᱭᱩᱜ ᱠᱟᱱᱟ, ᱯᱟᱛᱟ ᱦᱩᱭᱩᱜ ᱠᱟᱱᱟ, ᱫᱷᱩᱞᱟᱹᱴ ᱱᱚᱝᱠᱟ ᱦᱩᱭᱩᱜ ᱠᱟᱱᱟ, ᱛᱟᱢᱥᱟ ᱮᱱᱮᱡ ᱠᱟᱱᱟ, ᱠᱚᱲᱟ ᱠᱩᱲᱤ ᱠᱚ ᱠᱟᱢᱥᱟᱜ ᱠᱟᱱᱟ᱾ ᱵᱩᱡᱷᱟᱹᱣ ᱠᱮᱜᱼᱟᱢ? ᱱᱚᱰᱮᱢ ᱦᱤᱡᱩᱜ ᱠᱷᱟᱱ ᱫᱚ ᱚᱠᱚᱭ ᱰᱟᱣᱩᱴ ᱨᱮᱱᱟᱜ ᱵᱟᱹᱱᱩᱜᱼᱟ, ᱞᱟᱹᱭᱟ ᱠᱚ ᱛᱟᱢᱥᱟ ᱧᱮᱧᱮᱞᱮ ᱥᱮᱱᱚᱜ ᱠᱟᱱᱟᱭ, ᱮᱱᱮᱡ ᱮ ᱥᱮᱱᱚᱜ ᱠᱟᱱᱟᱭ᱾ ᱟᱨ ᱤᱧ ᱦᱚᱸ ᱟᱢ ᱥᱟᱞᱟᱜ ᱤᱧ ᱨᱚᱯᱚᱲ ᱨᱮᱦᱚᱸ ᱵᱟᱠᱚ ᱴᱷᱤᱠᱟᱹᱭᱤᱧᱟ, ᱪᱮᱫ ᱠᱷᱟᱹᱛᱤᱨ ᱠᱤᱱ ᱨᱚᱯᱚᱲ ᱠᱟᱱᱟ ᱛᱟᱢᱥᱟ ᱠᱚᱨᱮ ᱢᱟ᱾ ᱟᱹᱰᱤ ᱜᱟᱱ ᱠᱚᱲᱟ ᱠᱩᱲᱤ ᱠᱚ ᱨᱚᱯᱚᱲᱟ, ᱵᱩᱡᱷᱟᱹᱣ ᱪᱮ᱾ ᱚᱱᱟᱜᱮ ᱠᱟᱹᱴᱤᱡ ᱧᱮᱯᱮᱞ ᱧᱚᱜ ᱠᱟᱛᱮᱫ ᱠᱟᱹᱴᱤᱡ ᱟᱹᱰᱤ ᱢᱚᱡᱟ ᱧᱚᱜ ᱵᱩᱡᱷᱟᱹᱣ ᱠᱮᱜ ᱟᱹᱧ, ᱵᱷᱟᱹᱵᱤᱭᱮᱫ ᱛᱟᱦᱮᱸᱜᱼᱟ᱾ ᱪᱮᱫ ᱮᱢ ᱢᱮᱱᱮᱜᱼᱟ, ᱞᱟᱹᱭ ᱢᱮ ᱢᱟ᱾ ᱚ ᱦᱚᱸ, ᱦᱳᱭ, ᱦᱳᱭ, ᱪᱟᱞᱟᱜ ᱟᱹᱧ ᱛᱚᱵᱮ᱾ ᱴᱷᱤᱠ ᱜᱮᱭᱟ ᱛᱚᱵᱮ ᱢᱟ, ᱱᱚᱜᱼᱚ ᱱᱚᱣᱟ ᱠᱷᱤᱡᱩᱨ ᱫᱟᱨᱮ ᱥᱟᱵ ᱠᱟᱛᱮ ᱠᱟᱛᱷᱟᱧ ᱮᱢ ᱠᱮᱜᱼᱟ, ᱟᱢ ᱦᱚᱸ ᱚᱱᱠᱟ ᱜᱮ ᱡᱟᱦᱟᱱᱟᱜ ᱫᱟᱨᱮ ᱥᱟᱵ ᱠᱟᱛᱮ ᱜᱮ ᱠᱟᱛᱷᱟ ᱫᱚᱦᱚᱭ ᱛᱤᱧ ᱢᱮ᱾ ᱛᱟᱢᱥᱟ ᱴᱟᱺᱰᱤ ᱨᱤᱧ ᱛᱟᱺᱜᱤ ᱠᱟᱢᱟ, ᱱᱤᱦᱟᱹᱛᱤᱢ ᱦᱤᱡᱩᱜᱼᱟ᱾ ᱵᱚᱨᱚᱢ ᱟᱢ ᱡᱩᱫᱤᱢ ᱞᱟᱹᱭᱟ, ᱴᱟᱠᱟ ᱯᱩᱭᱥᱟᱹ ᱟᱹᱜᱩ ᱠᱟᱛᱮᱧ ᱦᱮᱡ ᱠᱚᱜᱼᱟ, ᱡᱟᱦᱟᱱᱟᱜ ᱮᱢ ᱡᱚᱢᱟ ᱚᱱᱟᱜᱤᱧ ᱠᱤᱨᱤᱧ ᱟᱢᱟ᱾ ᱮᱱᱛᱮ ᱨᱮᱦᱚᱸ ᱤᱧᱟᱹᱜ ᱟᱥᱟ ᱢᱚᱱᱮ ᱟᱞᱚᱢ ᱵᱟᱥᱟ ᱦᱚᱪᱚᱭ ᱛᱤᱧᱟᱹ᱾ ᱢᱟ ᱛᱚᱵᱮ, ᱦᱮᱸ᱾ ᱮ ᱵᱟᱯ ᱨᱮ, ᱯᱩᱨᱟᱹᱭ ᱧᱮᱯᱮᱞ ᱩᱛᱟᱹᱨᱚᱜᱼᱟᱭ ᱦᱟᱸᱜ, ᱦᱤᱡᱩᱜᱼᱟᱭ᱾ ᱠᱟᱹᱴᱤᱡ ᱥᱟᱡᱟᱣ ᱧᱚᱜ ᱠᱟᱛᱮ ᱪᱟᱞᱟᱣ ᱦᱩᱭᱟᱹᱧᱟ, ᱴᱷᱤᱠ ᱠᱟᱛᱷᱟ᱾ ᱟᱨ ᱰᱷᱮᱨ ᱧᱚᱜ ᱯᱩᱭᱥᱟᱹᱧ ᱤᱫᱤ ᱛᱟᱨᱟᱭᱟ, ᱡᱮᱢᱚᱱ ᱩᱱᱤ ᱟᱞᱚᱭ ᱟᱹᱲᱤᱥᱚᱜ ᱢᱟᱭ, ᱡᱟᱦᱟᱱᱟᱜ ᱮ ᱠᱷᱚᱡᱟ ᱚᱱᱟᱜᱤᱧ ᱠᱤᱨᱤᱧᱟᱭᱟ, ᱴᱷᱤᱠ᱾ ᱟᱯᱮ ᱛᱚᱵᱮ᱾ ᱮ ᱥᱳᱱᱟᱞᱤ, ᱟᱢ ᱜᱮ ᱵᱟ? ᱟᱨ ᱵᱟ ᱪᱮᱛᱟ᱾ ᱤᱧᱤᱧ ᱞᱟᱹᱭᱮᱜᱼᱟ, ᱚᱠᱚᱭ ᱠᱩᱲᱤ ᱩᱱᱟᱹᱜ ᱪᱮᱦᱨᱟᱭᱤᱡ ᱫᱚ, ᱠᱷᱟᱹᱞᱤ ᱡᱟᱠ ᱡᱟᱠᱮ ᱥᱟᱡᱟᱣ ᱟᱠᱟᱱᱟᱭ, ᱦᱤᱡᱩᱜ ᱠᱟᱱᱟᱭ᱾ ᱢᱚᱱᱮ ᱢᱚᱱᱮᱛᱮ ᱟᱫᱚᱧ ᱞᱟᱹᱭᱮᱜᱼᱟ, ᱱᱩᱭ ᱜᱮ ᱦᱩᱭ ᱠᱚᱜ ᱢᱟᱥᱮ᱾ ᱯᱩᱨᱟᱹ ᱟᱢ ᱜᱮᱢ ᱦᱩᱭ ᱩᱛᱟᱹᱨ ᱮᱱᱟ, ᱡᱚᱠᱷᱚᱱ ᱜᱟᱹᱰᱤᱧ ᱥᱮᱴᱮᱨ ᱠᱮᱜᱼᱟ, ᱯᱩᱨᱟᱹᱧ ᱴᱷᱤᱠᱟᱹ ᱩᱛᱟᱹᱨ ᱠᱮᱫ ᱢᱮᱭᱟ᱾ ᱟᱢᱟᱜ ᱜᱟᱹᱰᱤ ᱜᱮ ᱵᱟ? ᱤᱧᱟᱹᱜ ᱜᱟᱹᱰᱤ ᱜᱮ, ᱢᱮᱱᱠᱷᱟᱱ ᱯᱷᱳᱴᱳ ᱨᱮᱫᱚ ᱮᱴᱟᱜ ᱜᱮᱢ ᱧᱮᱞᱚᱜ ᱠᱟᱱ ᱛᱟᱦᱮᱸᱫ᱾ ᱮᱴᱟᱜ ᱜᱮ? ᱚᱠᱟ ᱞᱮᱠᱟ? ᱯᱷᱳᱴᱳ ᱨᱮᱫᱚ ᱱᱩᱱ ᱪᱮᱦᱨᱟ ᱫᱚ ᱵᱟᱢ ᱧᱮᱞᱚᱜ ᱠᱟᱱᱟ, ᱢᱮᱱᱠᱷᱟᱱ ᱥᱟᱢᱟᱝ ᱥᱚᱫᱚᱨ ᱫᱚ ᱛᱟᱹᱦᱩ ᱪᱮᱦᱨᱟᱢ ᱧᱮᱞᱚᱜ ᱠᱟᱱᱟ᱾ ᱥᱟᱹᱨᱤ? ᱮ ᱵᱟᱯ ᱨᱮ᱾ ᱵᱩᱡᱷᱟᱹᱣ ᱠᱮᱜᱼᱟᱢ ᱨᱮ ᱯᱚ? ᱦᱮᱸ᱾ ᱤᱧᱤᱧ ᱞᱟᱹᱭᱟ, ᱚᱠᱚᱭ ᱠᱚᱲᱟ ᱱᱟᱭ ᱦᱤᱡᱩᱜ ᱠᱟᱱᱟ ᱱᱟᱭ ᱦᱮᱱᱰᱥᱚᱢ ᱤᱧ ᱫᱚ? ᱟᱪᱪᱷᱟ᱾ ᱧᱮᱞ ᱛᱮᱫᱚ ᱟᱢ ᱜᱮ ᱠᱟᱱᱟᱢ᱾ ᱤᱧ ᱜᱮ ᱵᱟ? ᱯᱩᱨᱟᱹ ᱠᱚᱱᱯᱷᱤᱭᱩᱡᱽ ᱤᱧ ᱛᱟᱦᱮᱸ ᱠᱟᱱᱟ᱾ ᱢᱟᱱᱮ ᱟᱢ ᱦᱚᱸ ᱵᱟᱢ ᱴᱷᱤᱠᱟᱹ ᱞᱮᱫᱤᱧᱟ? ᱵᱟᱝᱟ᱾ ᱦᱮᱸ, ᱟᱹᱰᱤ ᱦᱮᱱᱰᱥᱚᱢ ᱠᱚᱲᱟ, ᱪᱚᱥᱢᱟ ᱠᱟᱱᱟᱭ ᱠᱷᱟᱹᱞᱤ ᱵᱟ? ᱦᱮᱸ, ᱚᱱᱟ ᱵᱟᱭᱤᱠ ᱛᱮ ᱯᱩᱨᱟᱹ ᱟᱹᱰᱤ ᱠᱚᱲᱟ ᱚᱱᱠᱟᱧ ᱦᱚᱨᱚᱜ ᱠᱟᱜᱼᱟ, ᱠᱚᱢ ᱦᱤᱨᱳᱧ ᱧᱮᱞᱚᱜ ᱠᱟᱱᱟ᱾ ᱟᱹᱰᱤ ᱦᱤᱨᱳ ᱥᱮ᱾ ᱟᱪᱪᱷᱟ, ᱪᱮᱫ ᱤᱧ ᱞᱟᱹᱭᱮᱜᱼᱟ ᱥᱳᱱᱟᱞᱤ, ᱦᱮᱸ? ᱦᱮᱸ᱾ ᱟᱫᱚ ᱥᱮᱱᱚᱜ ᱟᱞᱟᱝ, ᱪᱚᱞᱚ᱾ ᱚᱠᱟ ᱛᱮᱞᱟᱝ ᱥᱮᱱᱚᱜᱼᱟ? ᱟᱢ ᱢᱟ ᱱᱚᱜᱼᱚ ᱱᱚᱝᱠᱟᱢ ᱦᱤᱲᱤᱧ ᱠᱷᱟᱹᱛᱤᱨ ᱤᱧ ᱢᱟ ᱢᱩᱥᱠᱤᱞᱤᱧ ᱵᱩᱡᱷᱟᱹᱣᱟ᱾ ᱚᱠᱟ ᱛᱮᱞᱟᱝ ᱥᱮᱱᱚᱜ ᱤᱧ ᱦᱚᱦᱚ ᱠᱟᱜ ᱢᱮ ᱫᱚ, ᱦᱟᱱᱛᱮ ᱫᱷᱩᱞᱟᱹᱴ ᱥᱮᱱ᱾ ᱦᱳᱭ, ᱦᱳᱭ, ᱪᱚᱞᱚ, ᱦᱮᱸ? ᱪᱚᱞᱚ᱾ ᱫᱩᱞᱟᱹᱲ ᱴᱷᱮᱱ ᱞᱟᱝ ᱥᱮᱱᱚᱜᱼᱟ ᱥᱮ ᱪᱮᱫ? ᱟᱨ ᱯᱩᱨᱟᱹ ᱯᱩᱭᱥᱟᱹ ᱠᱚ ᱛᱤᱱᱟᱹᱜ ᱮᱢ ᱟᱹᱜᱩ ᱠᱟᱜ ᱞᱟᱹᱭ ᱢᱮᱥᱮ? ᱦᱚᱸ, ᱯᱩᱭᱥᱟᱹ ᱠᱚᱫᱚ ᱢᱮᱱᱟᱜᱼᱟ᱾ ᱫᱩᱞᱟᱹᱲ ᱩᱛᱟᱹᱨ ᱫᱚ ᱵᱟᱞᱟᱝ ᱥᱮᱱᱚᱜᱼᱟ᱾ ᱛᱚᱵᱮ? ᱫᱩᱞᱟᱹᱲ ᱩᱛᱟᱹᱨ ᱨᱮᱫᱚ ᱦᱟᱸᱜ ᱟᱞᱮ ᱟᱹᱛᱩ ᱦᱚᱲ ᱠᱚᱠᱚ ᱦᱮᱡ ᱠᱚᱜᱼᱟ, ᱧᱮᱞᱤᱧᱟ ᱠᱚ᱾ ᱱᱟᱥᱮᱱᱟᱜ ᱢᱤᱫ ᱫᱷᱟᱨᱮ ᱥᱮᱱ ᱞᱟᱝ ᱥᱮᱱᱚᱜᱼᱟ᱾ ᱦᱮᱸ? ᱦᱳᱭ, ᱚᱱᱟ ᱫᱩᱞᱟᱹᱲ ᱫᱷᱟᱨᱮ ᱜᱮ᱾ ᱦᱳᱭ, ᱫᱮ, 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 ᱫᱮᱡᱚᱜ, ᱫᱮᱡᱚᱜ᱾ ᱫᱮ, ᱫᱮ᱾ ᱫᱮᱡ ᱜᱚᱫᱚᱜ ᱢᱮ ᱟᱹᱰᱤ ᱞᱚᱜᱚᱱ᱾ ᱵᱟᱹᱧ ᱵᱷᱟᱹᱵᱤ ᱞᱮᱜᱼᱟ ᱟᱢ ᱥᱟᱞᱟᱜ ᱧᱮᱯᱮᱞ ᱦᱩᱭᱩᱜᱼᱟ ᱢᱮᱱᱛᱮ᱾ ᱟᱨ ᱵᱟᱝ ᱪᱮᱛᱟ ᱤᱧ ᱫᱚᱧ ᱵᱷᱟᱹᱵᱤ ᱞᱮᱜᱼᱟ ᱥᱮ? ᱤᱧᱤᱧ ᱞᱟᱹᱭᱮᱜᱼᱟ, ᱯᱷᱮᱥᱵᱩᱠ ᱫᱩᱞᱟᱹᱲ, ᱟᱹᱰᱤ ᱜᱟᱱ ᱠᱚ ᱞᱟᱹᱭᱟ ᱯᱷᱮᱥᱵᱩᱠ ᱫᱩᱞᱟᱹᱲ ᱫᱚ ᱮᱲᱮ ᱜᱮᱭᱟ᱾ ᱛᱮᱦᱮᱧᱤᱧ ᱯᱟᱹᱛᱭᱟᱹᱣ ᱩᱛᱟᱹᱨ ᱮᱱᱟ ᱥᱳᱱᱟᱞᱤ, ᱛᱮᱦᱮᱧᱤᱧ ᱯᱟᱹᱛᱭᱟᱹᱣ ᱩᱛᱟᱹᱨ ᱮᱱᱟ᱾ ᱯᱟᱹᱛᱭᱟᱹᱣ ᱩᱛᱟᱹᱨ ᱮᱱᱟ᱾ ᱯᱷᱮᱥᱵᱩᱠ ᱫᱩᱞᱟᱹᱲ ᱫᱚ ᱥᱟᱹᱨᱤ ᱜᱮ᱾ ᱫᱮᱞᱟ, ᱫᱮᱞᱟ᱾ ᱦᱟᱯᱮ ᱥᱮ᱾ ᱦᱮᱸ᱾ ᱱᱚᱛᱮ ᱫᱚ ᱚᱠᱟᱛᱮᱢ ᱟᱹᱜᱩ ᱠᱤᱫᱤᱧᱟ? ᱵᱩᱡᱷᱟᱹᱣ ᱠᱮᱜ ᱟᱢ ᱥᱳᱱᱟᱞᱤ? ᱦᱮᱸ᱾ ᱪᱮᱫ ᱤᱧ ᱢᱮᱛᱟᱢᱟ, ᱱᱚᱣᱟ ᱠᱚᱨᱮ ᱫᱚ ᱪᱤᱞᱤ ᱦᱚᱸ ᱵᱟᱠᱚ ᱦᱤᱡᱩᱜᱼᱟ᱾ ᱥᱟᱹᱨᱤ? ᱱᱚᱸᱰᱮ ᱫᱚ ᱠᱷᱟᱹᱞᱤ ᱡᱟᱦᱟᱸᱭ ᱠᱚᱠᱚ ᱫᱩᱞᱟᱹᱲ ᱠᱟᱜᱼᱟ, ᱩᱱᱠᱩ ᱜᱮ ᱱᱚᱣᱟ ᱱᱤᱪᱚᱞ ᱡᱟᱭᱜᱟ ᱫᱚᱠᱚ ᱦᱤᱡᱩᱜᱼᱟ᱾ ᱤᱱᱟᱹ ᱠᱷᱟᱱ ᱫᱚ ᱡᱟᱦᱟᱱᱟᱜ ᱞᱟᱝ ᱨᱚᱯᱚᱲᱟ, ᱠᱞᱤᱭᱟᱨ ᱧᱚᱜ ᱟᱸᱡᱚᱢᱚᱜᱼᱟ, ᱵᱩᱡᱷᱟᱹᱣ? ᱚᱠᱚᱭ ᱦᱚᱸ ᱵᱟᱠᱚ ᱟᱸᱡᱚᱢ ᱞᱟᱝᱟ᱾ ᱵᱟᱠᱚ ᱟᱸᱡᱚᱢ ᱫᱟᱲᱮᱭᱟᱞᱟᱝᱟ ᱚᱠᱚᱭ ᱦᱚᱸ᱾ ᱵᱟᱭᱤᱠ ᱞᱟᱝ ᱫᱚᱦᱚ ᱦᱚᱴᱚ ᱠᱟᱜᱼᱟ ᱦᱟᱱᱟ 1 ᱠᱤᱞᱳᱢᱤᱴᱟᱨ ᱥᱟᱺᱜᱤᱧ ᱨᱮ, ᱦᱩᱭᱱᱟ? ᱛᱟᱲᱟᱢ ᱛᱟᱲᱟᱢ ᱛᱮ ᱱᱚᱛᱮ ᱞᱟᱝ ᱦᱮᱡ ᱮᱱᱟ᱾ ᱱᱚᱛᱮ ᱫᱚ ᱚᱠᱚᱭ ᱦᱚᱸ ᱵᱟᱠᱚ ᱦᱤᱡᱩᱜᱼᱟ᱾ ᱟᱨ ᱛᱮᱦᱮᱧ ᱡᱟᱦᱟᱸ ᱨᱮ ᱫᱩᱞᱟᱹᱲ ᱦᱩᱭᱩᱜ ᱠᱟᱱᱟ, ᱚᱸᱰᱮ ᱡᱷᱚᱛᱚ ᱦᱚᱲ ᱠᱚ ᱥᱮᱱ ᱪᱟᱵᱟ ᱟᱠᱟᱱᱟ᱾ ᱟᱨ ᱱᱚᱝᱠᱟᱱ ᱱᱤᱪᱚᱞ ᱵᱮᱲᱟ ᱨᱮ, ᱱᱤᱪᱚᱞ ᱡᱟᱭᱜᱟ ᱨᱮ ᱫᱩᱞᱟᱹᱲᱤᱭᱟᱹ ᱡᱩᱫᱤ ᱵᱟᱢ ᱧᱮᱯᱮᱞᱟ, ᱟᱫᱚ ᱛᱤᱥᱮᱢ ᱧᱮᱯᱮᱞᱟ ᱢᱟᱥᱮ ᱞᱟᱹᱭ ᱢᱮ? ᱟᱨ ᱵᱟᱝ ᱪᱮᱛᱟ᱾ ᱵᱩᱡᱷᱟᱹᱣ ᱥᱳᱱᱟᱞᱤ? ᱱᱮᱜᱼᱮ ᱱᱚᱛᱮ ᱞᱟᱝ ᱫᱩᱲᱩᱵ ᱧᱚᱜ ᱞᱮᱱ ᱜᱮ, ᱦᱮᱸ? ᱦᱳᱭ ᱛᱚᱵᱮ᱾ ᱦᱮᱸ? ᱪᱮ ᱱᱚᱜᱼᱚᱭ ᱱᱚᱰᱮ ᱜᱮᱞᱟᱝ ᱫᱩᱲᱩᱵ ᱞᱮᱱ᱾ ᱱᱚᱰᱮ ᱜᱮᱞᱟᱝ ᱫᱩᱲᱩᱵ᱾ ᱢᱟ, ᱢᱟ, ᱢᱟ᱾ ᱫᱩᱲᱩᱵ ᱜᱚᱫᱚᱜ ᱛᱟᱞᱟᱝ ᱢᱮ, ᱢᱟ᱾ ᱵᱩᱡᱷᱟᱹᱣ ᱠᱮᱜ ᱟᱢ ᱥᱳᱱᱟᱞᱤ? ᱦᱮᱸ᱾ ᱪᱮᱫ ᱠᱷᱟᱹᱛᱤᱨᱤᱧ ᱦᱚᱦᱚᱣᱟᱫ ᱢᱮᱭᱟ ᱵᱟᱲᱟᱭᱟ? ᱪᱮᱫ ᱠᱷᱟᱹᱛᱤᱨ? ᱟᱫᱚ ᱚᱱᱮ ᱦᱟᱸᱜ ᱥᱟᱹᱨᱤ ᱫᱩᱞᱟᱹᱲ ᱞᱟᱝ ᱵᱷᱟᱹᱵᱤ ᱠᱟᱜᱼᱟ, ᱯᱷᱮᱥᱵᱩᱠ ᱫᱩᱞᱟᱹᱲ ᱢᱟ ᱦᱚᱲ ᱢᱟ ᱮᱲᱮ ᱠᱚ ᱞᱟᱹᱭᱟ᱾ ᱡᱮ ᱯᱷᱮᱥᱵᱩᱠ ᱫᱩᱞᱟᱹᱲ ᱠᱟᱛᱮ ᱤᱧ ᱢᱤᱫᱴᱟᱝ ᱨᱮᱠᱚᱨᱰ ᱥᱟᱱᱟᱧ ᱠᱟᱱᱟ᱾ ᱥᱟᱹᱨᱤ? ᱦᱮᱸ᱾ ᱦᱳᱭ ᱛᱚᱵᱮ᱾ ᱯᱷᱮᱥᱵᱩᱠ ᱨᱮ ᱧᱮᱯᱮᱞ ᱠᱟᱛᱮ ᱯᱷᱮᱥᱵᱩᱠ ᱠᱩᱲᱤᱧ ᱫᱩᱞᱟᱹᱲ ᱟᱛᱮᱧ ᱵᱟᱯᱞᱟᱜᱼᱟ, ᱦᱮᱸ᱾ ᱵᱟᱯᱞᱟ ᱡᱚᱠᱷᱚᱱᱤᱧ ᱥᱤᱸᱫᱩᱨᱟᱢᱟ, ᱤᱱ ᱦᱤᱞᱳᱜ ᱫᱤᱥᱚᱢ ᱦᱚᱲ ᱢᱟᱹᱭᱤᱠ ᱛᱮ ᱦᱟᱞᱚ ᱦᱟᱞᱚ ᱠᱟᱛᱮᱧ ᱞᱟᱹᱭᱟ, ᱧᱮᱞ ᱯᱮ, ᱱᱟᱦᱟᱜ ᱡᱩᱜᱽ ᱨᱮᱱᱟᱜ ᱥᱳᱥᱟᱞ ᱢᱤᱰᱤᱭᱟ ᱡᱩᱜᱽ, ᱱᱚᱜᱼᱚᱭ ᱡᱮ ᱤᱭᱩᱴᱩᱵᱽ ᱫᱩᱱᱤᱭᱟᱹ, ᱱᱚᱜᱼᱚᱭ ᱡᱮ ᱯᱷᱮᱥᱵᱩᱠ ᱫᱩᱱᱤᱭᱟᱹ, ᱦᱮᱸ? ᱱᱤᱛ ᱦᱚᱸ ᱥᱟᱹᱨᱤ ᱫᱩᱞᱟᱹᱲ ᱵᱟᱧᱪᱟᱣ ᱟᱠᱟᱱᱟ, ᱯᱷᱮᱥᱵᱩᱠ ᱛᱮᱦᱚᱸ ᱥᱟᱹᱨᱤ ᱫᱩᱞᱟᱹᱲ ᱢᱮᱱᱟᱜᱼᱟ᱾ ᱦᱳᱭ᱾ ᱦᱩᱭᱩᱜ ᱠᱟᱱ ᱜᱮᱭᱟ᱾ ᱥᱮ ᱵᱟᱝ? ᱠᱷᱟᱹᱞᱤ ᱞᱟᱡᱟᱣ ᱦᱚᱪᱚᱧ ᱠᱟᱱᱟᱢ᱾ ᱪᱤᱠᱟᱹᱭᱮᱱᱟ? ᱪᱤᱠᱟᱹᱭᱮᱱᱟ? ᱦᱟᱯᱮ, ᱮ ᱨᱮᱯᱚ᱾ ᱦᱟᱯᱮ, ᱥᱳᱱᱟᱞᱤ᱾ ᱦᱟᱯᱮ, ᱦᱟᱯᱮ, ᱟᱞᱚᱢ ᱠᱩᱞᱤ ᱧᱚᱜᱤᱧᱟ᱾ ᱞᱟᱹᱭ ᱢᱮᱥᱮ᱾ ᱮ ᱵᱟᱯᱨᱮ, ᱟᱹᱰᱤ ᱡᱳᱨ ᱞᱟᱡ ᱢᱟ ᱦᱟᱹᱥᱩ ᱠᱤᱫᱤᱧ᱾ ᱞᱚᱜᱚᱱ ᱞᱟᱹᱭ ᱢᱮᱥᱮ, ᱟᱹᱰᱤ ᱱᱤᱪᱚᱞ ᱵᱩᱡᱷᱟᱹᱜ ᱠᱟᱱᱟ᱾ ᱥᱳᱱᱟᱞᱤ, ᱥᱟᱹᱨᱤ ᱠᱟᱛᱷᱟᱧ ᱞᱟᱹᱭᱟ᱾ ᱦᱮᱸ᱾ ᱟᱹᱰᱤ ᱡᱳᱨ ᱞᱟᱡ ᱦᱟᱹᱥᱩ ᱠᱤᱫᱤᱧᱟ, ᱵᱩᱡᱷᱟᱹᱣ? ᱞᱟᱡ ᱦᱟᱹᱥᱩ ᱠᱮᱫ ᱢᱮᱭᱟ? ᱱᱚᱣᱟ ᱞᱟᱡ ᱦᱟᱹᱥᱩ ᱠᱤᱫᱤᱧᱟ, ᱚᱠᱟ ᱞᱮᱠᱟᱱ ᱠᱟᱛᱷᱟ? ᱦᱮᱸ᱾ ᱟᱨ ᱠᱟᱹᱴᱤᱡ ᱞᱟᱝ ᱜᱟᱞᱢᱟᱨᱟᱣᱟ᱾ ᱦᱟᱯᱮ, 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 ᱞᱟᱡ ᱦᱟᱹᱥᱩ ᱠᱤᱫᱤᱧᱟ᱾ ᱥᱟᱹᱨᱤ ᱠᱟᱛᱷᱟᱧ ᱞᱟᱹᱭᱟ, ᱥᱩᱞᱩᱡ ᱡᱟᱲᱟ ᱧᱟᱢ ᱠᱟᱫᱤᱧᱟ, ᱵᱩᱡᱷᱟᱹᱣ? ᱥᱩᱞᱩᱡ ᱴᱟᱺᱰᱤ? ᱥᱩᱞᱩᱡ ᱴᱟᱺᱰᱤ ᱧᱟᱢ ᱠᱟᱫᱤᱧᱟ᱾ ᱥᱮᱛᱟᱜ ᱯᱮ ᱫᱷᱟᱣᱤᱧ ᱴᱟᱺᱰᱤ ᱞᱮᱜᱼᱟ, ᱦᱚᱞᱟᱱᱚᱜ ᱵᱟᱨ ᱫᱷᱟᱣᱤᱧ ᱴᱟᱺᱰᱤ ᱞᱮᱜᱼᱟ, ᱦᱮᱸ᱾ ᱮ ᱱᱟ᱾ ᱟᱫᱚ ᱱᱚᱜᱼᱚᱭ ᱡᱮ ᱜᱚᱨᱚᱢ ᱫᱤᱱ ᱥᱮᱴᱮᱨᱮᱱᱟ ᱥᱮ, ᱞᱟᱡ ᱜᱚᱨᱚᱢᱚᱜ ᱠᱟᱱᱟ, ᱵᱩᱡᱷᱟᱹᱣ ᱥᱮ? ᱟᱪᱪᱷᱟ, ᱟᱪᱪᱷᱟ᱾ ᱱᱚᱣᱟ ᱥᱤᱛᱩᱝ ᱫᱤᱱ᱾ ᱚᱱᱟ ᱠᱷᱟᱹᱛᱤᱨ ᱥᱩᱞᱩᱡ ᱴᱟᱺᱰᱤ ᱧᱟᱢ ᱠᱟᱫᱤᱧᱟ, ᱟᱫᱚ ᱯᱷᱟᱨᱪᱟᱜ ᱟᱹᱧ ᱜᱟᱯᱟ ᱠᱚᱛᱮ᱾ ᱟᱫᱚ ᱵᱟᱢ ᱞᱟᱹᱭᱮᱜᱼᱟ? ᱨᱟᱱ ᱫᱩᱧ ᱡᱚᱢᱮᱫ ᱜᱮᱭᱟ, ᱢᱤᱫᱴᱟᱝ ᱠᱟᱹᱢᱤ, ᱱᱚᱣᱟ ᱪᱚᱥᱢᱟ ᱥᱟᱵ ᱢᱮᱥᱮ᱾ ᱤᱧ ᱠᱟᱹᱴᱤᱡ ᱚᱱᱮ ᱚᱱᱛᱮᱧ ᱪᱟᱞᱟᱣ ᱞᱮᱱ ᱜᱮ᱾ ᱥᱩᱴ ᱠᱚ ᱛᱩᱫ ᱦᱚᱴᱚ ᱠᱟᱜ ᱢᱮ᱾ ᱚᱱᱮ ᱚᱱᱛᱮ ᱨᱮ ᱫᱟᱨᱦᱟ ᱢᱤᱫᱴᱟᱝ ᱦᱮᱱᱟᱜᱼᱟ, ᱚᱱᱛᱮ ᱠᱷᱚᱱᱤᱧ ᱴᱟᱺᱰᱤ ᱯᱷᱟᱨᱪᱟ ᱟᱹᱜᱩ ᱞᱮᱜᱮ, ᱦᱮᱸ᱾ ᱟᱪᱪᱷᱟ, ᱴᱷᱤᱠ ᱜᱮᱭᱟ᱾ ᱥᱩᱴ ᱠᱚᱧ ᱛᱩᱫ ᱦᱚᱴᱚ ᱠᱟᱜ ᱠᱟᱱᱟ ᱚᱱᱮ ᱚᱱᱛᱮ ᱨᱮ, ᱱᱚᱰᱮ ᱦᱟᱯᱮ, ᱱᱚᱰᱮ ᱢᱚᱱᱤ ᱯᱚᱨᱥ ᱠᱚᱨᱮ ᱯᱩᱭᱥᱟᱹ ᱠᱚ ᱢᱮᱱᱟᱜᱼᱟ᱾ ᱦᱮᱸ, ᱚᱱᱟ ᱠᱚ ᱫᱚᱦᱚ ᱦᱚᱴᱚ ᱟᱢ ᱠᱟᱹᱱᱟᱹᱧ, ᱱᱚᱜᱼᱚᱭ ᱜᱟᱹᱰᱤ ᱠᱟᱹᱴᱷᱤ, ᱦᱮᱸ? ᱦᱮᱸ᱾ ᱜᱟᱹᱰᱤ ᱠᱟᱹᱴᱷᱤ᱾ ᱦᱟᱯᱮ, ᱱᱚᱣᱟ ᱯᱚᱨᱥ ᱥᱮ᱾ ᱛᱤᱱᱟᱹᱜ ᱯᱩᱭᱥᱟᱹ ᱢᱮᱱᱟᱜ ᱛᱟᱢᱟ? 10,000 ᱴᱟᱠᱟ ᱢᱮᱱᱟᱜᱼᱟ᱾ ᱮᱠᱮᱱ 500 ᱟᱨ 2000 ᱟᱜ᱾ ᱟᱪᱪᱷᱟ, ᱴᱷᱤᱠ ᱜᱮᱭᱟ, ᱟᱢ ᱟᱞᱚᱢ ᱪᱤᱱᱛᱟᱹᱜᱼᱟ ᱥᱮ, ᱤᱧ ᱴᱷᱮᱱ ᱢᱮᱱᱟᱜᱼᱟ᱾ 10,000 ᱴᱟᱠᱟ ᱢᱮᱱᱟᱜᱼᱟ, ᱦᱮᱸ? ᱟᱫᱚ ᱛᱮᱦᱮᱧ ᱢᱟᱞᱟᱝ ᱠᱷᱚᱨᱪᱚᱭᱟ ᱥᱚᱠᱛᱚ᱾ ᱦᱳᱭ᱾ ᱦᱩᱭᱱᱟ? ᱦᱮᱸ᱾ ᱟᱪᱪᱷᱟ, ᱴᱷᱤᱠ ᱜᱮᱭᱟ, ᱥᱩᱴ ᱚᱱᱮ ᱚᱱᱛᱮ ᱨᱤᱧ ᱛᱩᱫ ᱦᱚᱴᱚ ᱠᱟᱱᱟ, ᱯᱚᱨᱥ ᱛᱟᱦᱮᱱᱟ, ᱪᱚᱥᱢᱟ ᱛᱟᱦᱮᱱᱟ, ᱜᱟᱹᱰᱤ ᱠᱟᱹᱴᱷᱤ, ᱦᱮᱸ? ᱱᱚᱣᱟ ᱨᱮᱜᱮ ᱡᱚᱛᱚ ᱯᱩᱭᱥᱟᱹ ᱢᱮᱱᱟᱜᱼᱟ ᱥᱮ? ᱢᱳᱵᱟᱭᱤᱞ, ᱢᱳᱵᱟᱭᱤᱞ᱾ ᱢᱳᱵᱟᱭᱤᱞ ᱛᱟᱢ ᱫᱚ ᱚᱠᱚᱭ? ᱢᱳᱵᱟᱭᱤᱞ᱾ ᱟᱪᱪᱷᱟ, ᱢᱳᱵᱟᱭᱤᱞ ᱦᱮᱱᱟᱜ ᱜᱮᱭᱟ, ᱢᱳᱵᱟᱭᱤᱞ ᱦᱮᱱᱟᱜ ᱜᱮᱭᱟ ᱯᱚᱠᱮᱴ ᱨᱮ᱾ ᱴᱷᱤᱠ ᱜᱮᱭᱟ ᱛᱚᱵᱮ, ᱦᱮᱸ? ᱦᱚᱸ, ᱢᱟ, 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 ᱢᱟ᱾ ᱦᱳᱭ᱾ ᱤᱧ ᱚᱠᱟᱭᱮᱱᱟ, ᱱᱤᱛ ᱦᱚᱸ ᱵᱟᱭ ᱦᱤᱡᱩᱜ ᱠᱟᱱ ᱫᱚ? ᱛᱟᱺᱜᱤᱭᱟᱹᱧ ᱥᱮ ᱩᱴᱷᱟᱹᱜᱼᱟ ᱱᱚᱰᱮ ᱠᱷᱚᱱ ᱫᱚ᱾ ᱮ ᱱᱟ, ᱱᱚᱣᱟ ᱨᱮ 10,000 ᱴᱟᱠᱟ ᱢᱮᱱᱟᱜ ᱛᱟᱭᱟ᱾ ᱟᱨᱦᱚᱸ ᱪᱚᱥᱢᱟ ᱠᱚ, ᱱᱚᱜᱼᱚᱭ ᱫᱟᱵᱟᱝ ᱪᱚᱥᱢᱟ᱾ ᱮ ᱵᱟᱯ ᱨᱮ, ᱟᱨᱦᱚᱸ ᱜᱟᱹᱰᱤ ᱠᱟᱹᱴᱷᱤ ᱠᱚ ᱵᱟᱹᱜᱤ ᱦᱚᱴᱚ ᱠᱟᱹᱧ᱾ ᱱᱚᱝᱠᱟᱱ ᱥᱩᱡᱳᱜᱽ ᱫᱚ ᱛᱤᱥ ᱦᱚᱸ ᱵᱟᱝ ᱧᱟᱢᱚᱜᱼᱟ᱾ ᱦᱟᱯᱮ, ᱵᱟᱹᱧ ᱦᱟᱛ ᱪᱷᱟᱲᱟᱭᱟ, ᱪᱟᱞᱟᱣ ᱩᱛᱟᱹᱨ ᱞᱮᱱ ᱜᱤᱧ᱾ ᱱᱩᱭ ᱫᱚ ᱱᱤᱛ ᱨᱮᱫᱚ ᱵᱟᱭ ᱦᱤᱡᱩᱜ ᱪᱮ ᱪᱚ᱾ ᱤᱧᱤᱧ ᱪᱟᱞᱟᱜᱼᱟ, ᱵᱟᱲᱟᱭ ᱦᱚᱸ ᱵᱟᱭ ᱵᱟᱲᱟᱭ ᱫᱟᱲᱮᱭᱟᱹᱧᱟ᱾ ᱦᱟᱯᱮᱧ ᱫᱟᱹᱲ ᱞᱮᱜᱮ ᱱᱚᱰᱮ ᱠᱷᱚᱱ᱾ ᱮ, ᱥᱳᱱᱟᱞᱤ, ᱥᱳᱱᱟᱞᱤ, ᱱᱤᱛ ᱮᱱᱟ ᱠᱟᱹᱴᱤᱡ ᱟᱨᱟᱢᱤᱧ ᱵᱩᱡᱷᱟᱹᱣ ᱠᱮᱜᱼᱟ᱾ ᱵᱩᱡᱷᱟᱹᱣ ᱠᱮᱜ ᱟᱢ, ᱥᱳᱱᱟᱞᱤ? ᱥᱳᱱᱟᱞᱤ? ᱮ, ᱥᱳᱱᱟᱞᱤ? ᱥᱳᱱᱟᱞᱤ, ᱚᱠᱟᱨᱮ ᱩᱱᱤ ᱠᱚᱲᱟ? ᱥᱳᱱᱟᱞᱤ? ᱮ, ᱥᱳᱱᱟᱞᱤ? ᱵᱟᱠᱚ ᱩᱠᱩᱱᱟ, ᱥᱳᱱᱟᱞᱤ? ᱱᱤᱛ ᱮ ᱩᱠᱩ ᱜᱚᱫᱚᱜ ᱠᱟᱱᱟᱭ, ᱠᱷᱟᱹᱞᱤ ᱩᱠᱩ ᱪᱩᱠᱩ ᱮᱱᱮᱡ ᱥᱟᱱᱟᱭᱮ ᱠᱟᱱᱟ᱾ ᱮ, ᱥᱳᱱᱟᱞᱤ, ᱚᱰᱚᱠᱚᱜ ᱢᱮᱥᱮ, ᱥᱳᱱᱟᱞᱤ᱾ ᱥᱳᱱᱟᱞᱤ, ᱚᱰᱚᱠᱚᱜ ᱢᱮ᱾ ᱱᱤᱛ ᱫᱚ ᱟᱹᱰᱤ ᱟᱨᱟᱢᱤᱧ ᱵᱩᱡᱷᱟᱹᱣ ᱠᱟᱜᱼᱟ᱾ ᱱᱤᱛ ᱫᱚ ᱵᱟᱹᱧ ᱟᱹᱲᱤᱥ ᱦᱚᱪᱚ ᱢᱮᱭᱟ᱾ ᱱᱤᱛ ᱫᱚ ᱫᱚᱢᱮ ᱞᱟᱝ ᱨᱚᱯᱚᱲᱟ᱾ ᱱᱚᱜᱼᱚᱭ ᱤᱧ ᱫᱩᱲᱩᱵ ᱩᱛᱟᱹᱨ ᱮᱱᱟ᱾ ᱱᱤᱛ ᱫᱚ ᱫᱚᱢᱮ ᱞᱟᱝ ᱨᱚᱯᱚᱲᱟ, ᱥᱳᱱᱟᱞᱤ᱾ ᱫᱮᱞᱟ ᱦᱤᱡᱩᱜ ᱢᱮ᱾ I love you, Sonali. ᱛᱤᱥ ᱨᱮᱦᱚᱸ ᱵᱟᱹᱧ ᱵᱟᱹᱜᱤᱭᱟᱢᱟ, ᱥᱳᱱᱟᱞᱤ᱾ ᱥᱳᱱᱟᱞᱤ, ᱥᱳᱱᱟᱞᱤ᱾ Oh no! ᱱᱚᱣᱟ ᱢᱟ ᱟᱫᱷᱟᱨ ᱠᱟᱨᱰ ᱠᱟᱱᱟ᱾ ᱚᱱᱟ ᱟᱫᱷᱟᱨ ᱠᱟᱨᱰ, ᱚᱠᱚᱭᱟᱜ ᱟᱫᱷᱟᱨ ᱠᱟᱨᱰ ᱱᱚᱰᱮ ᱫᱚ? ᱦᱮᱸ? ᱥᱳᱱᱟᱞᱤ ᱦᱮᱢᱵᱨᱚᱢ? ᱮ, ᱥᱳᱱᱟᱞᱤᱭᱟᱜ ᱟᱫᱷᱟᱨ ᱠᱟᱨᱰ? ᱥᱳᱱᱟᱞᱤ ᱦᱮᱢᱵᱨᱚᱢ, ᱮ ᱵᱟᱯᱨᱮ, ᱦᱟᱡᱵᱮᱱᱰ ᱡᱟᱢᱵᱲᱩ ᱦᱮᱢᱵᱨᱚᱢ? ᱢᱮᱱᱫᱚ ᱥᱳᱱᱟᱞᱤ ᱫᱚ ᱵᱟᱹᱦᱩ ᱠᱩᱲᱤ ᱠᱟᱱᱟᱭ? ᱥᱳᱱᱟᱞᱤ ᱦᱮᱢᱵᱨᱚᱢ ᱚᱞ ᱟᱠᱟᱱᱟ, ᱯᱷᱳᱴᱳ ᱢᱮᱱᱟᱜ ᱛᱟᱭᱟ, ᱟᱫᱷᱟᱨ ᱠᱟᱨᱰ ᱠᱟᱱᱟ, ᱦᱟᱡᱵᱮᱱᱰᱟᱜ ᱧᱩᱛᱩᱢ ᱚᱞ ᱟᱠᱟᱱᱟ ᱱᱚᱰᱮ ᱡᱟᱢᱵᱲᱩ ᱦᱮᱢᱵᱨᱚᱢ᱾ ᱮ ᱵᱟᱯᱨᱮ, ᱢᱮᱱᱫᱚ ᱵᱟᱹᱦᱩ ᱠᱩᱲᱤ ᱠᱟᱱᱟᱭ, ᱰᱟᱺᱜᱩᱣᱟᱹ ᱠᱩᱲᱤ ᱨᱩᱯ ᱛᱮ ᱤᱧ ᱥᱟᱞᱟᱜ ᱮ ᱫᱩᱞᱟᱹᱲᱮᱫ ᱛᱟᱦᱮᱸᱜᱼᱟ ᱯᱷᱮᱥᱵᱩᱠ ᱛᱮ, ᱧᱮᱯᱮᱞ ᱦᱚᱸᱭ ᱧᱮᱯᱮᱞᱮᱱᱟᱭ᱾ ᱛᱤ ᱠᱚᱨᱮ ᱢᱟ ᱥᱟᱝᱠᱷᱟ ᱥᱟᱠᱚᱢ ᱦᱚᱸ ᱵᱟᱹᱱᱩᱜᱼᱟ᱾ ᱛᱚᱵᱮᱧ ᱴᱷᱤᱠᱟᱹ ᱠᱮᱜᱼᱟ, ᱱᱩᱭ ᱫᱚ ᱡᱷᱚᱛᱚ ᱯᱩᱭᱥᱟᱹ ᱤᱫᱤ ᱠᱟᱛᱮ, ᱤᱧᱟᱹᱜ ᱪᱚᱥᱢᱟ ᱠᱚ, ᱯᱩᱭᱥᱟᱹ ᱠᱚ, ᱜᱟᱹᱰᱤ ᱠᱟᱹᱴᱷᱤ ᱠᱚ ᱤᱫᱤ ᱠᱟᱛᱮ ᱮ ᱫᱟᱹᱲ ᱠᱟᱜᱼᱟᱭ᱾ ᱢᱮᱱᱫᱚᱭ ᱩᱴᱷᱟᱹᱭᱱᱟᱭ᱾ ᱟᱫᱷᱟᱨ ᱠᱟᱨᱰ ᱪᱤᱠᱟᱹᱛᱮ ᱵᱟᱹᱜᱤ ᱦᱚᱴᱚᱣᱟᱜ ᱠᱷᱟᱹᱛᱤᱨ ᱛᱮᱦᱮᱧᱤᱧ ᱴᱷᱤᱠᱟᱹ ᱧᱟᱢ ᱠᱮᱫᱮᱭᱟ, ᱱᱩᱭ ᱫᱚ ᱵᱟᱹᱦᱩ ᱠᱩᱲᱤ ᱠᱟᱱᱟᱭ ᱢᱮᱱᱛᱮ᱾ ᱟᱹᱛᱩ ᱫᱤᱥᱚᱢ ᱨᱮᱱ ᱦᱚᱲ ᱫᱚ ᱴᱷᱤᱠ ᱜᱮᱠᱚ ᱞᱟᱹᱭᱮᱫ ᱛᱟᱦᱮᱸᱜᱼᱟ, ᱱᱚᱣᱟ ᱥᱳᱥᱟᱞ ᱢᱤᱰᱤᱭᱟ ᱡᱩᱜᱽ ᱫᱚ ᱮᱲᱮ ᱜᱮᱭᱟ, ᱱᱚᱣᱟ ᱯᱷᱮᱥᱵᱩᱠ ᱫᱩᱞᱟᱹᱲ ᱫᱚ ᱯᱩᱨᱟᱹ ᱮᱲᱮ ᱜᱮᱭᱟ, ᱯᱩᱨᱟᱹ ᱯᱷᱟᱞᱛᱩ ᱜᱮᱭᱟ᱾ ᱠᱷᱟᱹᱞᱤ ᱜᱟᱸᱰᱟᱣ ᱜᱮᱠᱚ ᱵᱟᱰᱟᱭᱟ ᱯᱷᱮᱥᱵᱩᱠ ᱨᱮᱱ ᱠᱩᱲᱤ ᱠᱚ ᱠᱚᱲᱟ ᱠᱚᱫᱚ᱾ ᱠᱷᱟᱹᱞᱤ ᱱᱚᱝᱠᱟ ᱠᱚ ᱫᱩᱞᱟᱹᱲᱟ, ᱦᱟᱭ ᱦᱮᱞᱳ ᱠᱟᱛᱮ ᱧᱮᱯᱮᱞᱚᱜᱼᱟ ᱠᱚ, ᱢᱮᱱᱠᱷᱟᱱ ᱥᱟᱹᱨᱤ ᱠᱟᱛᱷᱟ ᱫᱚ ᱵᱟᱝ ᱵᱟᱰᱟᱭᱚᱜᱼᱟ᱾ ᱚᱠᱚᱭ ᱰᱟᱺᱜᱩᱣᱟᱹ ᱥᱮ ᱚᱠᱚᱭ ᱪᱷᱟᱹᱰᱩᱭ ᱥᱮ ᱚᱠᱚᱭ ᱵᱟᱯᱞᱟᱭ, ᱪᱮᱫ ᱦᱚᱸ ᱵᱟᱝ ᱴᱷᱤᱠᱟᱹᱜᱼᱟ᱾ ᱥᱳᱱᱟᱞᱤ ᱡᱟᱦᱟᱸ ᱞᱮᱠᱟ ᱤᱧᱮ ᱮᱲᱮ ᱠᱤᱫᱤᱧᱟᱭ, ᱵᱟᱹᱦᱩ ᱠᱩᱲᱤ ᱠᱟᱱᱟᱭ, ᱱᱚᱰᱮ ᱰᱟᱺᱜᱩᱣᱟᱹ ᱞᱟᱹᱭ ᱠᱟᱛᱮ ᱮ ᱠᱟᱛᱷᱟᱭᱮᱱᱟᱭ, ᱨᱚᱯᱚᱲᱮᱱᱟᱭ, ᱯᱩᱭᱥᱟᱹ ᱠᱚᱭ ᱜᱟᱸᱰᱟᱣ ᱠᱤᱫᱤᱧ ᱛᱮ ᱩᱴᱷᱟᱹᱭᱱᱟᱭ, ᱵᱷᱟᱹᱜᱤ ᱟᱫᱷᱟᱨ ᱠᱟᱨᱰ ᱮ ᱵᱟᱹᱜᱤᱭᱟᱜ ᱛᱮ ᱛᱮᱦᱮᱧ ᱥᱟᱹᱨᱤ ᱠᱟᱛᱷᱟᱧ ᱵᱟᱰᱟᱭ ᱧᱟᱢ ᱠᱮᱫᱟ᱾ ᱦᱟᱭ ᱨᱮ, ᱦᱟᱭ ᱨᱮ, ᱦᱟᱭ ᱨᱮ, ᱵᱷᱟᱹᱜᱤ ᱛᱮᱦᱮᱧ 10,000 ᱮ ᱤᱫᱤ ᱠᱮᱜᱼᱟᱭ, ᱟᱨ ᱡᱩᱫᱤ ᱵᱟᱹᱧ ᱴᱷᱤᱠᱟᱹ ᱠᱮᱭᱟ, ᱟᱨᱦᱚᱸ ᱛᱤᱱᱟᱹᱜ ᱰᱷᱮᱨ ᱴᱟᱠᱟ ᱪᱚᱝ ᱤᱧ ᱮᱢ ᱜᱤᱰᱤ ᱠᱮᱭᱟ ᱩᱱᱤ᱾ ᱟᱹᱰᱤ ᱢᱟᱨᱟᱝ ᱤᱧ ᱵᱷᱩᱞ ᱠᱮᱜᱼᱟ᱾ ᱟᱯᱮ ᱠᱚᱫᱚ ᱟᱞᱚᱯᱮ ᱫᱩᱞᱟᱹᱲᱟ ᱯᱷᱮᱥᱵᱩᱠ ᱠᱚᱛᱮ ᱫᱚ, ᱤᱧ ᱢᱮᱱ ᱩᱛᱟᱹᱨ ᱟᱯᱮ ᱠᱟᱱᱟ᱾ ᱤᱧ ᱢᱟ ᱯᱩᱨᱟᱹᱧ ᱵᱚᱨᱵᱟᱫ ᱩᱛᱟᱹᱨ ᱮᱱᱟ᱾ ᱵᱟᱯᱮ ᱴᱷᱤᱠᱟᱹ ᱫᱟᱲᱮᱭᱟᱜᱼᱟ, ᱯᱷᱮᱥᱵᱩᱠ ᱫᱩᱞᱟᱹᱲ ᱫᱚ ᱟᱹᱰᱤ ᱰᱮᱧᱡᱟᱨ ᱫᱩᱞᱟᱹᱲ ᱠᱟᱱᱟ᱾ ᱪᱮᱫ ᱤᱧ ᱪᱤᱠᱟᱹᱭᱟ? ᱜᱟᱹᱰᱤ ᱠᱚ ᱤᱫᱤ ᱠᱮᱫ ᱛᱤᱧᱟᱹ ᱥᱮ ᱟᱹᱠᱷᱨᱤᱧ ᱠᱮᱫ ᱛᱤᱧᱟᱹ ᱥᱮ ᱦᱮᱱᱟᱜ ᱜᱮ᱾ ᱦᱟᱯᱮᱧ ᱪᱟᱞᱟᱣ ᱞᱮᱱ ᱜᱮ᱾ ᱟᱞᱮ ᱚᱲᱟᱜ ᱨᱮ ᱦᱟᱸᱜ ᱤᱧ ᱵᱟᱵᱟ ᱛᱟᱠᱚ ᱠᱚ ᱫᱟᱞᱤᱧᱟ ᱦᱟᱸᱜ ᱟᱹᱰᱤ ᱡᱳᱨ᱾